ᱠᱷᱩᱸᱴ ᱫᱚ ᱪᱮᱫ ᱵᱚᱱ ᱢᱮᱛᱟᱜ ᱠᱟᱱᱟ? ᱛᱮᱞᱟ, ᱡᱚᱠᱷᱚᱱ 12 ᱜᱚᱴᱟᱝ ᱯᱟᱹᱨᱤᱥ ᱟᱨᱦᱚᱸ ᱯᱷᱮᱸᱠᱲᱟ ᱥᱮ ᱪᱟᱝᱲᱟ ᱠᱟᱛᱮ ᱢᱤᱢᱤᱫ ᱡᱟᱹᱛ ᱮ ᱛᱮᱭᱟᱨ ᱮᱫᱟ, ᱚᱱᱟ ᱨᱮᱭᱟᱜ ᱧᱩᱛᱩᱢ ᱜᱮ ᱠᱷᱩᱸᱴ ᱫᱚᱵᱚᱱ ᱢᱮᱛᱟᱜ ᱠᱟᱱᱟ᱾ 21 ᱱᱚᱢᱵᱚᱨ, ᱪᱟᱹᱭ ᱪᱟᱢᱯᱟ ᱠᱷᱚᱱ ᱪᱮᱫᱟᱜ ᱠᱷᱮᱨᱣᱟᱞ ᱠᱚ ᱧᱤᱨ ᱟᱠᱟᱱᱟ? ᱛᱮᱞᱟ, ᱢᱟᱫᱷᱚ ᱥᱤᱝ ᱧᱩᱛᱩᱢᱟᱱᱤᱡ ᱢᱤᱫ ᱵᱟᱹᱲᱤᱡ ᱦᱚᱲ ᱵᱚᱛᱚᱨ ᱛᱮ᱾ ᱪᱷᱩᱛᱤ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱱᱟᱜ ᱠᱤᱨᱤᱧ ᱞᱟᱦᱟᱨᱮ ᱚᱱᱟ ᱨᱮᱱᱟᱜ ᱜᱚᱱᱯᱚᱱ ᱜᱟᱞᱢᱟᱨᱟᱣ ᱜᱚᱴᱟ ᱠᱟᱛᱮ ᱦᱟᱛᱟᱣ ᱞᱟᱹᱜᱤᱫ ᱛᱮ ᱚᱱᱟ ᱧᱩᱛᱩᱢ ᱛᱮ ᱡᱟᱦᱟᱸ ᱛᱤᱱᱟᱹᱜ ᱜᱮ ᱮᱢ ᱫᱚᱦᱚ, ᱚᱱᱟ ᱜᱮ ᱪᱷᱩᱛᱤ ᱫᱚ ᱠᱟᱱᱟ᱾ ᱥᱟᱶᱛᱟ ᱞᱮᱠᱟᱛᱮ ᱟᱹᱛᱩ ᱢᱚᱬᱮ ᱦᱚᱲ ᱠᱚᱣᱟᱜ ᱧᱩᱛᱩᱢ ᱠᱚ ᱚᱞ ᱢᱮ᱾ ᱛᱮᱞᱟ, ᱢᱟᱹᱡᱷᱤ, ᱡᱚᱜᱽᱢᱟᱹᱡᱷᱤ, ᱜᱚᱰᱮᱛ, ᱱᱟᱭᱠᱮ, ᱯᱟᱨᱟᱱᱤᱠ᱾ 24 ᱱᱚᱢᱵᱚᱨ, ᱢᱟᱹᱡᱷᱤ ᱫᱚ ᱚᱠᱚᱭ ᱵᱚᱱ ᱢᱮᱛᱟᱭ ᱠᱟᱱᱟ? ᱛᱮᱞᱟ, ᱟᱛᱳ ᱨᱤᱱᱤᱡ ᱢᱟᱨᱟᱝ ᱦᱚᱲ᱾ ᱟᱛᱳ ᱚᱲᱟᱜ ᱨᱮᱱᱟᱜ ᱢᱟᱨᱟᱝ ᱢᱟᱨᱟᱝ ᱠᱟᱹᱢᱤ ᱢᱟᱹᱡᱷᱤ ᱵᱮᱜᱚᱨ ᱵᱟᱝ ᱦᱩᱭ ᱥᱟᱹᱛᱚᱜᱼᱟ᱾ ᱡᱮᱞᱮᱠᱟ, ᱵᱤᱦᱟᱹ ᱨᱮ, ᱵᱟᱯᱞᱟ ᱨᱮ, ᱡᱟᱱᱟᱢ ᱨᱮ, ᱜᱚᱡ ᱨᱮ, ᱯᱩᱡᱟᱹ ᱨᱮ, ᱯᱟᱥᱟ ᱨᱮ, ᱥᱟᱱᱟᱢ ᱜᱮ ᱢᱟᱹᱡᱷᱤ ᱵᱮᱜᱚᱨ ᱵᱟᱝ ᱜᱟᱱᱚᱜᱼᱟ᱾ 25 ᱱᱚᱢᱵᱚᱨ, ᱯᱟᱨᱟᱱᱤᱠ ᱫᱚ ᱚᱠᱚᱭ ᱵᱚᱱ ᱢᱮᱛᱟᱭ ᱠᱟᱱᱟ? ᱛᱮᱞᱟ, ᱢᱟᱹᱡᱷᱤ ᱠᱷᱚᱱ ᱞᱟᱛᱟᱨ ᱯᱚᱫᱽ ᱨᱤᱱᱤᱡ ᱜᱚᱢᱠᱮ ᱫᱚ ᱯᱟᱨᱟᱱᱤᱠ ᱵᱚᱱ ᱢᱮᱛᱟᱭ ᱠᱟᱱᱟ᱾ ᱢᱟᱹᱡᱷᱤ ᱵᱟᱝ ᱛᱟᱦᱮᱸ ᱨᱮ ᱯᱟᱨᱟᱱᱤᱠ ᱜᱮ ᱢᱟᱹᱡᱷᱤᱭᱟᱜ ᱠᱟᱹᱢᱤ ᱥᱩᱥᱟᱹᱨ ᱦᱩᱭᱩᱜ ᱛᱟᱭᱟ᱾ ᱡᱮᱞᱮᱠᱟ, ᱢᱟᱹᱡᱷᱤ ᱡᱩᱫᱤ ᱤᱥᱛᱚᱯᱷᱟᱭ ᱮᱢᱟᱭ, ᱵᱟᱝ ᱨᱮᱦᱚᱸ ᱜᱩᱡᱩᱜ ᱟᱭ ᱠᱤᱝᱵᱟ ᱜᱤᱫᱽᱨᱟᱹ ᱯᱤᱫᱽᱨᱟᱹ ᱵᱟᱝ ᱠᱚ ᱛᱟᱦᱮᱱᱟ, ᱩᱱ ᱡᱚᱠᱷᱚᱡ ᱯᱟᱨᱟᱱᱤᱠ ᱜᱮ ᱢᱟᱹᱡᱷᱤᱭᱟᱜ ᱥᱟᱱᱟᱢ ᱠᱟᱹᱢᱤ ᱠᱚᱨᱟᱣ ᱫᱚ ᱦᱩᱭᱩᱜ ᱛᱟᱭᱟ᱾ 26, ᱡᱚᱜᱽᱢᱟᱹᱡᱷᱤᱭᱟᱜ ᱠᱟᱹᱢᱤ ᱫᱚ ᱪᱮᱫ ᱠᱟᱱᱟ? ᱛᱮᱞᱟ, ᱟᱛᱳ ᱨᱮᱱ ᱰᱟᱺᱜᱩᱣᱟᱹ ᱠᱚᱲᱟ ᱟᱨ ᱠᱩᱲᱤ ᱥᱟᱢᱴᱟᱣ ᱠᱚᱣᱟᱭ᱾ ᱦᱟᱴ ᱨᱮ, ᱯᱟᱛᱟ ᱨᱮ, ᱯᱚᱨᱚᱵᱽ ᱨᱮ ᱡᱟᱛᱮ ᱟᱞᱚ ᱠᱚ ᱟᱫᱚᱜ ᱢᱟ ᱥᱮ ᱟᱛᱳ ᱚᱲᱟᱜ ᱨᱮ ᱡᱟᱛᱮ ᱚᱵᱳᱭᱫᱷᱚ ᱫᱩᱞᱟᱹᱲ ᱟᱞᱚ ᱠᱚ ᱧᱮᱞᱚᱜ ᱫᱟᱲᱮᱭᱟᱜ, ᱚᱱᱟ ᱠᱚ ᱪᱮᱛᱟᱱ ᱱᱚᱡᱚᱨ ᱮ ᱮᱢᱟᱭ᱾